ᱥᱟᱱᱟᱢ ᱠᱚ ᱡᱚᱦᱟᱨ ᱜᱮ᱾ ᱛᱮᱦᱮᱧ ᱫᱚᱵᱚᱱ ᱧᱮᱞᱟ ᱢᱮᱱ ᱠᱟᱛᱷᱟ, ᱡᱟᱦᱟᱸ ᱫᱚ ᱦᱤᱱᱫᱤ ᱛᱮ ᱞᱳᱠᱳᱠᱛᱤᱭᱟ ᱥᱮ ᱠᱟᱦᱟᱵᱚᱛᱮ ᱵᱚᱱ ᱢᱮᱛᱟᱜ ᱠᱟᱱᱟ᱾ ᱯᱩᱭᱞᱩ ᱨᱮ ᱢᱮᱱᱟᱜᱼᱟ, ᱫᱤᱱᱟᱹᱢ ᱠᱩᱢᱵᱽᱲᱩ ᱢᱤᱫ ᱫᱤᱱ ᱫᱚᱭ ᱥᱟᱵᱚᱜ ᱜᱮᱭᱟ᱾ ᱱᱚᱣᱟ ᱨᱮᱱᱟᱜ ᱢᱮᱱᱮᱫ, ᱵᱟᱹᱲᱤᱡ ᱠᱟᱹᱢᱤ ᱟᱹᱰᱤ ᱫᱤᱱ ᱩᱠᱩᱨᱮ ᱵᱟᱝ ᱛᱟᱦᱮᱱᱟ᱾ ᱫᱚᱥᱟᱨ ᱨᱮ ᱢᱮᱱᱟᱜᱼᱟ, ᱠᱟᱬᱟ ᱦᱟᱯᱟ ᱫᱚ ᱢᱤᱫ ᱫᱷᱟᱣ ᱜᱮ ᱟᱫᱟᱭ᱾ ᱱᱚᱣᱟ ᱨᱮᱱᱟᱜ ᱢᱮᱱᱮᱫ, ᱢᱟᱹᱱᱢᱤ ᱤᱱᱟᱹ ᱵᱷᱩᱞ ᱫᱚ ᱢᱤᱫ ᱫᱷᱟᱣ ᱜᱮ ᱵᱷᱩᱞᱟᱭ᱾ ᱛᱮᱥᱟᱨ ᱨᱮ ᱢᱮᱱᱟᱜᱼᱟ, ᱦᱟᱹᱛᱤ ᱦᱟᱴᱟᱜ ᱛᱮᱫᱚ ᱵᱟᱭ ᱫᱟᱯᱟᱞᱚᱜᱼᱟ᱾ ᱱᱚᱣᱟ ᱨᱮᱱᱟᱜ ᱢᱮᱱᱮᱫ, ᱥᱟᱹᱨᱤ ᱠᱟᱛᱷᱟ ᱟᱹᱰᱤ ᱫᱤᱱ ᱩᱠᱩᱨᱮ ᱵᱟᱝ ᱛᱟᱦᱮᱱ ᱜᱮᱭᱟ᱾ ᱯᱩᱱ ᱨᱮ ᱢᱮᱱᱟᱜᱼᱟ, ᱠᱟᱛᱷᱟ ᱛᱮᱜᱮ ᱵᱤᱜ ᱵᱤᱭᱟ, ᱡᱚᱢ ᱧᱩ ᱛᱮᱫᱚ ᱵᱟᱝ᱾ ᱱᱚᱣᱟ ᱨᱮᱱᱟᱜ ᱢᱮᱱᱮᱫ, ᱡᱚᱢ ᱧᱩ ᱠᱷᱚᱱ ᱫᱚ ᱨᱚᱲ ᱨᱚᱯᱚᱲ ᱜᱮ ᱢᱟᱨᱟᱝᱟ᱾ ᱢᱚᱬᱮ ᱨᱮ ᱢᱮᱱᱟᱜᱼᱟ, ᱠᱚᱭᱮᱞᱮ ᱦᱮᱸᱫᱮ ᱜᱮ ᱨᱮᱦᱚᱸ ᱢᱟᱨᱟᱜ ᱠᱷᱚᱱ ᱫᱚᱭ ᱥᱚᱨᱮᱥ ᱜᱮᱭᱟ᱾ ᱱᱚᱣᱟ ᱨᱮᱱᱟᱜ ᱢᱮᱱᱮᱫ, ᱨᱩᱯ ᱠᱷᱚᱱ ᱫᱚ ᱜᱩᱱ ᱜᱮ ᱥᱚᱨᱮᱥᱟ᱾ ᱛᱩᱨᱩᱭ ᱨᱮ ᱢᱮᱱᱟᱜᱼᱟ, ᱚᱠᱟ ᱞᱮᱠᱟᱢ ᱮᱨᱟ, ᱚᱱᱠᱟ ᱜᱮᱢ ᱤᱨᱟ᱾ ᱱᱚᱣᱟ ᱨᱮᱱᱟᱜ ᱢᱮᱱᱮᱫ, ᱡᱟᱦᱟᱸ ᱞᱮᱠᱟᱢ ᱠᱟᱹᱢᱤᱭᱟ, ᱚᱱᱠᱟ ᱜᱮ ᱠᱩᱲᱟᱹᱭᱮᱢ ᱧᱟᱢᱟ᱾ ᱮᱭᱟᱭ ᱨᱮ ᱢᱮᱱᱟᱜᱼᱟ, ᱦᱟᱹᱛᱤ ᱞᱚᱥᱚᱫ ᱨᱮ ᱛᱷᱟᱹᱞᱤ ᱞᱮᱱᱠᱷᱟᱱ ᱨᱚᱴᱮ ᱦᱚᱸᱭ ᱞᱟᱸᱫᱟ ᱟᱭᱟ᱾ ᱱᱚᱣᱟ ᱨᱮᱱᱟᱜ ᱢᱮᱱᱮᱫ, ᱢᱟᱦᱟᱫᱮᱵ ᱮ ᱦᱟᱲᱟᱢ ᱞᱮᱱᱠᱷᱟᱱ ᱨᱚ ᱴᱷᱮᱱ ᱦᱚᱸᱭ ᱛᱷᱟᱯᱟ ᱦᱚᱪᱚᱜᱼᱟ᱾ ᱤᱨᱟᱹᱞ ᱨᱮ ᱢᱮᱱᱟᱜᱼᱟ, ᱠᱩᱧ ᱨᱚᱴᱮ᱾ ᱱᱚᱣᱟ ᱨᱮᱱᱟᱜ ᱢᱮᱱᱮᱫ, ᱡᱟᱦᱟᱸᱭ ᱚᱠᱟ ᱥᱮᱫ ᱦᱚᱸ ᱵᱟᱭ ᱫᱟᱬᱟ ᱟᱠᱟᱫᱟ᱾ ᱟᱨᱮ ᱨᱮ ᱢᱮᱱᱟᱜᱼᱟ, ᱦᱚᱲ ᱡᱟᱹᱱᱤᱡ ᱦᱚᱲᱮᱡ ᱨᱟᱥᱮ᱾ ᱱᱚᱣᱟ ᱨᱮᱱᱟᱜ ᱢᱮᱱᱮᱫ, ᱦᱩᱰᱤᱧ ᱢᱟᱨᱟᱝ ᱦᱚᱲ ᱩᱯᱨᱩᱢ ᱠᱟᱛᱮ ᱵᱮᱵᱷᱟᱨ᱾ 10 ᱨᱮ ᱢᱮᱱᱟᱜᱼᱟ, ᱠᱟᱛᱷᱟ ᱜᱮ ᱛᱟᱦᱮᱸᱭᱮᱱᱟ, ᱦᱚᱲ ᱫᱚ ᱵᱟᱝ᱾ ᱱᱚᱣᱟ ᱨᱮᱱᱟᱜ ᱢᱮᱱᱮᱫ, ᱠᱟᱹᱢᱤ ᱛᱟᱞᱟ ᱛᱮᱜᱮ ᱢᱟᱹᱱᱢᱤ ᱡᱤᱣᱤ ᱫᱚ ᱛᱟᱦᱮᱱᱟ᱾ 11 ᱨᱮ ᱢᱮᱱᱟᱜᱼᱟ, ᱫᱟᱜ ᱫᱟᱞ ᱞᱮᱠᱷᱟᱱ ᱵᱟᱝ ᱵᱷᱮᱜᱟᱨᱚᱜᱼᱟ᱾ ᱱᱚᱣᱟ ᱨᱮᱱᱟᱜ ᱢᱮᱱᱮᱫ, ᱛᱚᱯᱚᱞ ᱢᱚᱱᱮ ᱡᱤᱣᱤ ᱵᱟᱝ ᱛᱚᱯᱟᱜᱚᱜᱼᱟ᱾ 12 ᱨᱮ ᱢᱮᱱᱟᱜᱼᱟ, ᱡᱟᱸᱜᱟ ᱨᱮᱱᱟᱜ ᱵᱟᱵᱮᱨ ᱦᱚᱴᱚᱜ ᱨᱮ ᱟᱨᱟᱣ ᱡᱚᱝ᱾ ᱱᱚᱣᱟ ᱨᱮᱱᱟᱜ ᱢᱮᱱᱮᱫ, ᱱᱟᱥᱮ ᱱᱟᱥᱮ ᱢᱩᱦᱤᱢ ᱠᱷᱚᱱᱟᱜ ᱜᱩᱡᱩᱜ ᱥᱚᱢᱟᱱ ᱢᱩᱦᱤᱢ ᱨᱮ ᱧᱩᱨᱩᱜ᱾ 13 ᱨᱮ ᱢᱮᱱᱟᱜᱼᱟ, ᱫᱤᱠᱩ ᱦᱚᱸᱛᱟᱢ ᱯᱮᱲᱟ, ᱡᱟᱹᱱᱩᱢ ᱦᱚᱸᱛᱟᱢ ᱡᱷᱟᱱᱴᱤ᱾ ᱱᱚᱣᱟ ᱨᱮᱱᱟᱜ ᱢᱮᱱᱮᱫ, ᱡᱟᱹᱱᱩᱢ ᱡᱷᱟᱱᱴᱤ ᱡᱮᱞᱮᱠᱟ, ᱞᱩᱜᱽᱲᱤ ᱛᱟᱥᱮ ᱠᱚ ᱵᱟᱝ ᱜᱟᱱᱚᱜᱼᱟ, ᱚᱱᱠᱟ ᱜᱮ ᱫᱤᱠᱩ ᱥᱟᱞᱟᱜ ᱯᱮᱲᱟ ᱫᱚ ᱵᱟᱝ ᱜᱟᱱᱚᱜᱼᱟ᱾ 14 ᱨᱮ ᱢᱮᱱᱟᱜᱼᱟ, ᱥᱮᱸᱜᱮᱞ ᱫᱚ ᱞᱚᱞᱚ ᱜᱮᱭᱟ, ᱡᱟᱹᱱᱩᱢ ᱫᱚ ᱯᱟᱹᱴᱤ ᱜᱮᱭᱟ᱾ ᱱᱚᱣᱟ ᱨᱮᱱᱟᱜ ᱢᱮᱱᱮᱫ, ᱵᱟᱹᱲᱤᱡ ᱦᱚᱲ ᱫᱚ ᱵᱚᱛᱚᱨᱟᱭ ᱢᱮ, ᱫᱤᱠᱩ ᱫᱚ ᱟᱞᱚᱢ ᱟᱯᱱᱟᱨᱮᱭᱟ᱾ 15 ᱨᱮ ᱢᱮᱱᱟᱜᱼᱟ, ᱟᱢ ᱵᱮᱥ ᱠᱷᱟᱱ ᱫᱤᱥᱚᱢ ᱵᱮᱥ᱾ ᱱᱚᱣᱟ ᱨᱮᱱᱟᱜ ᱢᱮᱱᱮᱫ, ᱟᱢᱜᱮ ᱵᱮᱥᱮᱢ ᱛᱟᱦᱮᱸ ᱞᱮᱱᱠᱷᱟᱱ ᱡᱚᱛᱚᱣᱟᱜ ᱵᱮᱥ᱾ 16 ᱨᱮ ᱢᱮᱱᱟᱜᱼᱟ, ᱰᱷᱤᱝᱠᱤ ᱫᱚ ᱡᱟᱦᱟᱸ ᱛᱤᱱᱟᱹᱜ ᱜᱮᱢ ᱞᱮᱵᱮᱫᱟ, ᱥᱟᱢᱵᱷᱮ ᱫᱚ ᱠᱟᱺᱰᱤ ᱨᱮᱜᱮ ᱧᱩᱨᱩᱜᱼᱟ᱾ ᱱᱚᱣᱟ ᱨᱮᱱᱟᱜ ᱢᱮᱱᱮᱫ, ᱢᱩᱨᱩᱠᱷ ᱦᱚᱲ ᱡᱟᱦᱟᱸ ᱛᱤᱱᱟᱹᱜ ᱜᱮᱢ ᱵᱩᱡᱷᱟᱹᱣᱮ ᱨᱮᱦᱚᱸ ᱵᱟᱭ ᱵᱩᱡᱷᱟᱹᱜᱼᱟ᱾ 17 ᱨᱮ ᱢᱮᱱᱟᱜᱼᱟ, ᱦᱟᱯᱟ ᱦᱚᱸ ᱟᱞᱚ ᱨᱟᱹᱯᱩᱫᱚᱜ ᱢᱟ, ᱵᱤᱧ ᱦᱚᱸ ᱟᱞᱚᱭ ᱜᱩᱡᱩᱜ ᱢᱟ᱾ ᱱᱚᱣᱟ ᱨᱮᱱᱟᱜ ᱢᱮᱱᱮᱫ, ᱵᱟᱱᱟᱨ ᱯᱟᱦᱴᱟ ᱱᱟᱯᱟᱭ ᱫᱚᱦᱚ ᱠᱟᱛᱮ ᱠᱟᱹᱢᱤ ᱯᱩᱨᱟᱹᱣ᱾ 18 ᱨᱮ ᱢᱮᱱᱟᱜᱼᱟ, ᱩᱥᱩᱞ ᱫᱟᱨᱮ ᱨᱮ ᱡᱟᱹᱥᱛᱤ ᱦᱚᱭ ᱫᱚ ᱵᱟᱡᱟᱜᱼᱟ᱾ ᱱᱚᱣᱟ ᱨᱮᱱᱟᱜ ᱢᱮᱱᱮᱫ, ᱢᱟᱨᱟᱝ ᱦᱚᱲ ᱴᱷᱮᱱ ᱜᱮ ᱥᱟᱱᱟᱢ ᱠᱟᱹᱢᱤ ᱠᱚ ᱜᱚᱜ ᱵᱷᱟᱨᱚᱜᱼᱟ᱾ ᱱᱚᱣᱟ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱡᱩᱫᱤ ᱵᱟᱝᱵᱚᱱ ᱥᱟᱵᱥᱠᱨᱟᱭᱤᱵ ᱠᱟᱫᱟ, ᱢᱟ ᱮᱱᱠᱷᱟᱱ ᱥᱟᱵᱥᱠᱨᱟᱭᱤᱵ ᱠᱟᱛᱮ ᱜᱷᱚᱱᱴᱟ ᱵᱚᱴᱚᱱ ᱦᱚᱸ ᱫᱟᱵᱟᱣ ᱛᱟᱵᱚᱱ ᱯᱮ᱾